ᱯᱩᱭᱞᱩ ᱨᱮ ᱥᱟᱱᱟᱢ ᱠᱚ ᱡᱚᱦᱟᱨ, ᱟᱨ ᱛᱮᱦᱮᱧ ᱥᱟᱱᱟᱢ ᱠᱚ ᱥᱟᱹᱜᱩᱱ ᱥᱟᱠᱨᱟᱛ, ᱟᱨ ᱛᱮᱦᱮᱧ ᱫᱚ ᱦᱟᱸᱜ ᱥᱟᱠᱨᱟᱛ ᱫᱚᱥᱟᱨ ᱜᱟᱹᱲᱤ ᱟᱥᱮᱱ ᱯᱩᱨᱟᱹ ᱜᱮᱴᱚᱯ ᱠᱟᱛᱮ ᱞᱮ ᱨᱮᱰᱤ ᱟᱠᱟᱱᱟ᱾ ᱦᱳᱭ᱾ ᱟᱞᱮ ᱜᱮ ᱦᱟᱸᱜ ᱠᱚᱰᱟᱯᱟᱲᱟ ᱟᱹᱛᱩ ᱨᱮᱱ ᱠᱚᱲᱟ᱾ ᱦᱳᱭ, ᱩᱲᱤᱥᱥᱟ᱾ ᱩᱲᱤᱥᱥᱟ ᱵᱷᱚᱸᱡᱽ ᱫᱤᱥᱚᱢ ᱨᱮᱱ᱾ ᱦᱳᱭ᱾ ᱠᱚᱰᱟᱯᱟᱲᱟ ᱟᱹᱛᱩ ᱵᱷᱤᱛᱤᱨ ᱨᱮᱱ ᱠᱚᱲᱟ ᱦᱟᱸᱜ ᱵᱩᱰᱷᱤ ᱜᱟᱹᱲᱤ ᱟᱥᱮᱱ ᱞᱮ ᱥᱮᱱᱚᱜ ᱠᱟᱱᱟ᱾ ᱥᱮᱱᱚᱜ ᱠᱟᱱᱟ᱾ ᱟᱨ ᱪᱤᱞᱚᱨ ᱯᱟᱹᱴᱤ ᱠᱚ ᱠᱤᱪᱷᱤ ᱦᱟᱸᱜ ᱠᱚ ᱢᱮᱥᱟ ᱟᱠᱟᱱᱟ, ᱚᱱᱟ ᱥᱟᱞᱟᱜ ᱛᱮ ᱟᱞᱮ ᱦᱮᱱᱟᱜ ᱞᱮᱭᱟ᱾ ᱥᱤᱱᱤᱭᱚᱨ ᱟᱨ ᱫᱚ᱾ ᱟᱨᱦᱚᱸ ᱠᱤᱪᱷᱩ ᱜᱟᱱ ᱫᱚᱠᱚ ᱦᱤᱡᱩᱜ ᱠᱟᱱ ᱜᱮᱭᱟ, ᱟᱨ ᱠᱤᱪᱷᱩ ᱜᱟᱱ ᱫᱚᱠᱚ ᱢᱟᱲᱟᱝ ᱟᱠᱟᱱᱟ᱾ ᱦᱳᱭ᱾ ᱟᱨ ᱱᱚᱣᱟ ᱛᱟᱞᱟ ᱨᱮᱫᱚ ᱦᱟᱸᱜ ᱟᱞᱮ ᱞᱮ ᱥᱟᱨᱮᱡ ᱟᱠᱟᱱᱟ᱾ ᱟᱨ ᱴᱷᱤᱠ ᱜᱮᱭᱟ, ᱛᱚᱵᱮ ᱡᱚᱛᱚ ᱦᱚᱲ ᱜᱮ ᱠᱟᱹᱴᱤᱡ ᱱᱟᱥᱮᱱᱟᱜ ᱦᱟᱸᱜ ᱞᱮ ᱯᱟᱵᱟᱨ ᱧᱚᱜ ᱜᱮᱭᱟ ᱛᱮᱦᱮᱧ ᱫᱚ ᱦᱟᱸᱜ᱾ ᱟᱨ ᱢᱚᱪᱟ ᱠᱚ ᱥᱤᱞᱤᱯ ᱜᱚᱫᱚᱜ ᱠᱷᱟᱱ ᱤᱠᱟᱹ ᱞᱮ ᱠᱷᱚᱡᱚᱜᱼᱟ, ᱥᱮ ᱪᱮᱫ ᱯᱮ ᱞᱟᱹᱭᱮᱫ ᱛᱟᱵᱚᱱᱟ? ᱦᱳᱭ, ᱦᱳᱭ, ᱦᱳᱭ᱾ ᱦᱚᱸ, ᱚᱱᱠᱟ ᱜᱮ᱾ ᱦᱚᱸ, ᱴᱷᱤᱠ ᱜᱮᱭᱟ ᱛᱚᱵᱮ᱾ ᱦᱚᱸ, ᱢᱟ ᱮᱱᱠᱷᱟᱱ ᱟᱨᱦᱚᱸ ᱵᱚᱱ ᱧᱮᱯᱮᱞᱟ ᱱᱚᱝᱠᱟ ᱜᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱟᱫᱚ ᱟᱛᱨᱟ ᱦᱚᱨ ᱨᱮ ᱥᱮᱴᱮᱨ ᱟᱠᱟᱱᱟᱞᱮ, ᱪᱟᱞᱟᱜ ᱠᱟᱱ ᱜᱮᱭᱟᱞᱮ᱾ ᱠᱤᱪᱷᱩ ᱜᱟᱱ ᱦᱟᱸᱜ ᱞᱮ ᱠᱚᱵᱷᱚᱨ ᱜᱚᱫ ᱠᱟᱜᱼᱟ, ᱟᱨᱦᱚᱸ ᱠᱤᱪᱷᱩ ᱜᱟᱱ ᱦᱟᱸᱜ ᱠᱚᱵᱷᱚᱨ ᱵᱟᱠᱷᱨᱟ ᱢᱟᱲᱟᱝ ᱥᱮᱱ ᱞᱮ ᱪᱟᱞᱟᱜ ᱠᱟᱱᱟ᱾ ᱟᱹᱰᱤ ᱡᱳᱨᱥᱳᱨ, ᱟᱹᱰᱤ ᱨᱚᱢᱚᱡᱽ ᱫᱷᱟᱨᱟ ᱜᱮ ᱪᱟᱹᱞᱩ ᱟᱠᱟᱱ ᱛᱟᱞᱮᱭᱟ᱾ ᱮ ᱫᱟᱹᱭ, ᱮ ᱫᱟᱹᱭ, ᱱᱚᱰᱮ ᱫᱚ ᱪᱮᱫ ᱵᱤᱱ ᱪᱤᱠᱟᱹ? ᱦᱳᱭ, ᱟᱯᱮ ᱥᱟᱞᱟᱜ ᱜᱮᱞᱤᱧ ᱢᱮᱥᱟᱜ ᱞᱟᱹᱜᱤᱫ᱾ ᱮ ᱫᱟᱹᱭ, ᱟᱹᱵᱤᱱ ᱦᱚᱸ ᱟᱞᱮ ᱥᱟᱞᱟᱜ ᱜᱮ ᱵᱟᱝ? ᱦᱳᱭ᱾ ᱮ ᱱᱟ ᱫᱟᱹᱭ, ᱟᱹᱵᱤᱱ ᱫᱚ ᱫᱟᱹᱭ, ᱚᱠᱟ ᱟᱹᱛᱩ ᱟᱯᱮ ᱫᱚ? ᱦᱮᱸ? ᱟᱯᱮ ᱫᱚ ᱚᱠᱟ, ᱢᱩᱨᱩᱱᱰᱤ? ᱢᱩᱨᱩᱱᱰᱤ, ᱢᱩᱨᱩᱱᱰᱤ᱾ ᱟᱨ ᱱᱩᱠᱩ ᱫᱚ ᱢᱩᱨᱩᱱᱰᱤ᱾ ᱦᱮᱸ, ᱦᱮᱸ᱾ ᱢᱩᱨᱩᱱᱰᱤ ᱨᱤᱱ ᱫᱟᱹᱭ ᱞᱮ ᱧᱟᱢ ᱠᱮᱫᱮᱭᱟ᱾ ᱮ ᱢᱟᱹᱭ, ᱫᱮᱞᱟ ᱱᱟ, ᱛᱟᱲᱟᱢ ᱯᱮ ᱞᱚᱜᱚᱱ᱾ ᱦᱳᱭ ᱱᱟ, ᱦᱳᱭ ᱱᱟ᱾ ᱟᱹᱰᱤ ᱞᱚᱜᱚᱱ ᱯᱮ ᱛᱟᱲᱟᱢ ᱮᱫ ᱫᱚ ᱱᱟ᱾ ᱮᱱᱟ ᱦᱤᱡᱩᱜ ᱯᱮ ᱞᱚᱜᱚᱱ᱾ ᱞᱚᱜᱚᱱ ᱦᱤᱡᱩᱜ ᱯᱮ ᱞᱚᱜᱚᱱ᱾ ᱮᱱᱟ ᱜᱟᱹᱲᱤ ᱫᱚ ᱱᱟᱭ ᱞᱟᱸᱜᱟ ᱪᱟᱵᱟᱭᱮᱱᱟᱭ ᱥᱮ ᱵᱟᱝ? ᱵᱟᱝᱟ᱾ ᱵᱟᱭ ᱞᱟᱸᱜᱟ ᱟᱠᱟᱱᱟᱭ᱾ ᱵᱟᱭ ᱞᱟᱸᱜᱟ ᱟᱠᱟᱱᱟ᱾ ᱮᱱᱟ, ᱮᱱᱟ ᱞᱚᱜᱚᱱ ᱱᱟ ᱦᱤᱡᱩᱜ ᱯᱮ ᱱᱟ᱾ ᱞᱚᱜᱚᱱ᱾ ᱫᱮᱨᱤᱜ ᱟᱵᱚᱱ ᱦᱟᱸᱜ ᱵᱟᱠᱷᱟᱡ ᱟᱨᱦᱚᱸ ᱜᱚᱴᱟ ᱵᱚᱱ ᱥᱮᱱᱚᱜᱼᱟ᱾ ᱟᱨᱦᱚᱸ ᱦᱟᱱᱟ ᱴᱚᱞᱟ, ᱮᱱᱟ ᱥᱟᱨᱡᱚᱢ ᱰᱤᱦᱤ ᱵᱚᱱ ᱥᱮᱱᱚᱜᱼᱟ ᱥᱮ ᱵᱟᱝ? ᱦᱳᱭ ᱱᱟ, ᱦᱳᱭ ᱱᱟ, ᱪᱟᱞᱟᱜ ᱟᱵᱚᱱ᱾ ᱪᱟᱞᱟᱜ ᱟᱵᱚᱱ᱾ ᱪᱟᱞᱟᱜ ᱟᱵᱚᱱ, ᱪᱟᱞᱟᱜ᱾ ᱦᱮᱸ, ᱢᱟᱫ ᱜᱷᱩᱴᱩ ᱦᱚᱸᱵᱚᱱ ᱥᱮᱱᱚᱜᱼᱟ᱾ ᱦᱚᱸ᱾ ᱫᱮᱞᱟ, ᱫᱮᱞᱟ, ᱫᱮᱞᱟ᱾ ᱵᱚᱞᱮ, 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 ᱵᱚᱞᱮ᱾ ᱵᱚᱞᱮ ᱵᱷᱤᱛᱚᱨ ᱨᱮᱢᱟ ᱛᱟᱝ ᱦᱟᱺᱰᱤ, ᱫᱩᱣᱟᱹᱨ ᱨᱮᱢᱟ ᱵᱚᱰᱚᱭ ᱥᱚᱰᱚᱭ᱾ ᱵᱚᱞᱮ ᱛᱟᱝ ᱦᱟᱺᱰᱤ ᱫᱤᱞᱮ ᱱᱟᱭᱚ ᱵᱚᱰᱚ ᱫᱷᱚᱨᱚᱢ ᱦᱚᱵᱮ᱾ ᱵᱚᱰᱚᱭ ᱦᱟᱺᱰᱤ ᱫᱤᱞᱮ ᱱᱟᱭᱚ ᱱᱟᱭ ᱫᱷᱚᱨᱚᱢ ᱦᱚᱵᱮ᱾ ᱫᱤᱧ ᱫᱟᱝ ᱫᱤᱧ ᱞᱩᱴᱩᱠᱩ ᱞᱩᱴᱩᱝ᱾ ᱵᱷᱮᱫᱟᱝ ᱫᱟᱝ ᱵᱷᱮᱫᱟᱝ ᱠᱟᱠᱲᱟ ᱨᱟᱥᱮ᱾ ᱱᱮᱢᱠᱷᱟᱱ ᱫᱚ ᱱᱮᱢᱟ ᱞᱮᱯᱮ ᱜᱳ᱾ ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱠᱚᱪᱟ ᱨᱤᱱᱤᱡ ᱯᱩᱸᱰ ᱥᱟᱺᱰᱤ ᱞᱮ ᱡᱚᱢᱮ ᱛᱟᱯᱮᱭᱟ᱾ ᱦᱟᱴᱟ ᱦᱟᱴᱟ ᱦᱚᱞᱚᱝ ᱫᱚᱞᱮ ᱞᱮᱴᱚ ᱪᱟᱵᱟᱭ᱾ ᱜᱟᱹᱰᱤ ᱜᱟᱹᱰᱤ ᱥᱟᱦᱟᱱ ᱫᱚᱞᱮ ᱴᱷᱮᱠᱟᱣ ᱪᱟᱵᱟᱭ᱾ ᱫᱤᱧ ᱫᱟᱝ ᱫᱤᱧ ᱞᱩᱴᱩᱠᱩ ᱞᱩᱴᱩᱠ, ᱵᱷᱮᱫᱟᱝ ᱫᱟᱝ ᱵᱷᱮᱫᱟᱝ ᱠᱟᱠᱲᱟ ᱨᱟᱥᱮ᱾ ᱜᱩᱸᱫᱽᱞᱤ ᱵᱩᱥᱩᱵ ᱠᱚᱴᱟ ᱠᱚᱴᱟ ᱛᱮ ᱨᱤᱥᱟᱹ ᱥᱤᱢᱤᱧ ᱠᱚᱴᱟ ᱧᱟᱢᱟ᱾ ᱜᱩᱸᱫᱽᱞᱤ ᱵᱩᱥᱩᱵ ᱠᱚᱴᱟ ᱠᱚᱴᱟ ᱛᱮ ᱨᱤᱥᱟᱹ ᱥᱤᱢᱤᱧ ᱠᱚᱴᱟ ᱧᱟᱢᱟ᱾ ᱱᱩᱭ ᱥᱤᱢ ᱢᱚᱬᱮ ᱜᱟᱱᱰᱟᱭ ᱵᱤᱞᱤ ᱞᱮᱱ ᱫᱚ, ᱱᱩᱭ ᱪᱟᱲᱟ ᱵᱟᱹᱱᱰᱤᱭᱟᱹ ᱛᱩᱭᱩ ᱡᱚᱛᱚ ᱵᱤᱞᱤ ᱡᱚᱢ ᱪᱟᱵᱟ ᱠᱮᱫ, ᱡᱚᱢ ᱪᱟᱵᱟ ᱠᱮᱫ, ᱡᱚᱢ ᱪᱟᱵᱟ ᱠᱮᱫ᱾ ᱱᱩᱭ ᱪᱟᱲᱟ ᱵᱟᱹᱱᱰᱤᱭᱟᱹ ᱛᱩᱭᱩ ᱡᱚᱛᱚ ᱵᱤᱞᱤ ᱡᱚᱢ ᱪᱟᱵᱟ ᱠᱮᱫ᱾ ᱡᱷᱟᱱᱴᱤ ᱫᱟᱨᱮ ᱫᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱡᱷᱟᱱᱴᱤ ᱫᱟᱨᱮ ᱫᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱠᱟᱠᱲᱟ ᱫᱚᱭᱟ ᱵᱟᱭ ᱯᱟᱹᱥᱤ ᱞᱮᱱ ᱵᱟᱹᱦᱩᱭ ᱯᱟᱹᱥᱤᱭᱮᱱ᱾ ᱠᱟᱠᱲᱟ ᱫᱚᱭᱟ ᱵᱟᱭ ᱯᱟᱹᱥᱤ ᱞᱮᱱ ᱵᱟᱹᱦᱩᱭ ᱯᱟᱹᱥᱤᱭᱮᱱ᱾ ᱮᱭ ᱵᱟᱹᱦᱩᱭ ᱯᱟᱹᱥᱤᱭᱮᱱ, ᱵᱟᱹᱦᱩᱭ ᱯᱟᱹᱥᱤᱭᱮᱱ᱾ ᱠᱟᱠᱲᱟ ᱫᱚᱭᱟ ᱵᱟᱭ ᱯᱟᱹᱥᱤ ᱞᱮᱱ ᱵᱟᱹᱦᱩᱭ ᱯᱟᱹᱥᱤᱭᱮᱱ᱾ ᱧᱮᱞᱮᱢ ᱧᱮᱞᱮᱢ ᱯᱤᱸᱰᱟᱹ ᱨᱮ ᱯᱩᱸᱰᱟᱹ ᱠᱤᱱ ᱯᱟᱨᱣᱟ ᱫᱚ᱾ ᱧᱮᱞᱮᱢ ᱧᱮᱞᱮᱢ ᱯᱤᱸᱰᱟᱹ ᱨᱮ ᱯᱩᱸᱰᱟᱹ ᱠᱤᱱ ᱯᱟᱨᱣᱟ ᱫᱚ᱾ ᱯᱟᱨᱣᱟ ᱞᱮᱧ ᱵᱚᱧ ᱜᱟᱹᱲᱤ ᱨᱚᱢ ᱡᱚᱢ᱾ ᱯᱟᱨᱣᱟ ᱞᱮᱧ ᱵᱚᱧ ᱜᱟᱹᱲᱤ ᱨᱚᱢ ᱡᱚᱢ᱾ ᱮᱭ ᱫᱤᱧ ᱫᱟ ᱯᱟᱫᱩᱢ, ᱦᱟᱸ ᱯᱟᱫᱩᱢ, ᱞᱟᱠᱲᱟ ᱯᱟᱫᱩᱢ, ᱦᱟᱸ ᱯᱟᱫᱩᱢ, ᱟᱨᱦᱚᱸ ᱯᱟᱫᱩᱢ, ᱦᱟᱸ ᱯᱟᱫᱩᱢ, ᱫᱚᱢ ᱯᱟ ᱯᱟᱫᱩᱢ, ᱦᱟᱸ᱾ ᱟᱞᱮ ᱨᱟᱪᱟ ᱨᱮᱢᱟ ᱢᱮᱱᱟᱜ ᱛᱟᱞᱮ ᱫᱟᱨᱮ, ᱚᱦᱟᱭ ᱵᱚᱞᱮ ᱟᱹᱛᱩ ᱠᱚᱲᱟ, ᱟᱹᱛᱩ ᱠᱚᱲᱟ ᱜᱮᱠᱚ ᱦᱚᱴᱚᱨᱟᱜ ᱛᱟᱞᱮ, ᱚᱦᱟᱭ ᱵᱚᱞᱮ ᱛᱟᱞᱮ ᱫᱟᱨᱮ᱾ ᱟᱹᱛᱩ ᱠᱚᱲᱟ, ᱟᱹᱛᱩ ᱠᱚᱲᱟ ᱜᱮᱠᱚ ᱦᱚᱴᱚᱨᱟᱜ ᱛᱟᱞᱮ᱾ ᱡᱩᱜᱤ ᱨᱮ ᱡᱩᱜᱤ, ᱵᱷᱤᱠᱟᱨᱤ ᱡᱩᱜᱤ, 10 ᱫᱩᱣᱟᱨ 12 ᱫᱩᱣᱟᱨ ᱵᱷᱤᱠᱟᱨᱤ ᱢᱟᱜᱮ᱾ ᱡᱩᱜᱤ᱾ ᱡᱩᱜᱤ ᱨᱮ ᱡᱩᱜᱤ, ᱵᱷᱤᱠᱟᱨᱤ ᱡᱩᱜᱤ, 10 ᱫᱩᱣᱟᱨ 12 ᱫᱩᱣᱟᱨ ᱵᱷᱤᱠᱟᱨᱤ ᱢᱟᱜᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱫᱚ ᱱᱤᱛᱚᱜ ᱫᱚ ᱟᱫᱷᱟ ᱫᱚ ᱦᱟᱸᱜ ᱞᱮ ᱪᱟᱵᱟ ᱜᱚᱫ ᱠᱟᱜᱼᱟ᱾ ᱟᱨ ᱢᱤᱫ, ᱮᱱᱟ ᱫᱚᱭ, ᱟᱢ ᱫᱚ ᱠᱷᱟᱹᱞᱤ ᱦᱚᱨᱚᱜ ᱵᱟᱸᱫᱮ ᱜᱮ ᱰᱷᱤᱞ ᱪᱟᱵᱟᱜ ᱠᱟᱱ ᱛᱟᱢᱟ᱾ ᱟᱫᱚ ᱮᱱᱮᱡ ᱟᱞᱮ ᱥᱮ ᱱᱟ, ᱵᱩᱡᱩᱨᱚᱜ ᱠᱟᱱ ᱫᱚᱞᱮ, ᱪᱮᱫ ᱞᱮ ᱪᱤᱠᱟᱹᱭᱟ? ᱵᱩᱡᱩᱨᱚᱜ ᱠᱟᱱᱟ, ᱪᱮᱫ ᱫᱚᱢ ᱪᱤᱠᱟᱹᱭᱮᱫᱼᱟ? ᱚᱠᱟ ᱨᱮ ᱰᱷᱤᱞ ᱮᱱ ᱛᱟᱭᱟ? ᱠᱷᱟᱹᱞᱤ ᱰᱷᱤᱞ ᱪᱟᱵᱟᱜ ᱠᱟᱱ ᱛᱟᱭᱟ᱾ ᱚᱱᱟ ᱫᱚᱭ ᱪᱮᱫ ᱵᱤᱱ ᱞᱟᱹᱭᱮᱫᱼᱟ? ᱴᱷᱤᱠ ᱜᱮᱭᱟ, ᱫᱟᱹᱭ᱾ ᱨᱚᱦᱚᱲ ᱨᱚᱦᱚᱲ ᱠᱷᱟᱹᱡᱟᱹᱲᱤ ᱠᱟᱠᱟᱲ ᱡᱟᱝ ᱯᱤᱴᱷᱟᱹ, ᱱᱮᱢᱮᱠᱷᱟᱱ ᱫᱚ ᱱᱮᱢᱟ ᱞᱮᱯᱮ ᱜᱳ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱫᱤᱧ ᱫᱟᱝ ᱫᱤᱧ ᱞᱩᱴᱩᱠᱩ ᱞᱩᱴᱩᱝ, ᱵᱷᱮᱫᱟᱝ ᱫᱟᱝ ᱵᱷᱮᱫᱟᱝ ᱠᱟᱠᱲᱟ ᱨᱟᱥᱮ᱾ ᱟᱡᱤᱧ ᱵᱟᱹᱜᱤᱭᱟᱢ ᱛᱮᱧᱟᱝ ᱱᱤᱧ ᱫᱚᱦᱚᱧ ᱢᱮ, ᱟᱡᱤᱧ ᱠᱷᱚᱱ ᱫᱚ ᱛᱮᱧᱟᱝ ᱱᱤᱧ ᱜᱮ ᱪᱩᱧ ᱚᱲᱟᱜ ᱫᱩᱣᱟᱹᱨᱟ᱾ ᱟᱡᱤᱧ ᱠᱷᱚᱱ ᱫᱚ ᱛᱮᱧᱟᱝ ᱱᱤᱧ ᱜᱮ ᱪᱩᱧ ᱚᱲᱟᱜ ᱫᱩᱣᱟᱹᱨᱟ᱾ ᱪᱤᱛᱚᱨᱚᱲᱟ ᱢᱚᱱᱛᱨᱤ ᱥᱤᱢ ᱡᱟᱛᱨᱟ, ᱪᱤᱛᱚᱨᱚᱲᱟ ᱢᱚᱱᱛᱨᱤ ᱥᱤᱢ ᱡᱟᱛᱨᱟ, ᱠᱤᱨᱤᱧᱟᱹᱧ ᱢᱮ ᱛᱮᱧᱟᱝ ᱮᱫᱮᱞ ᱵᱟᱦᱟ ᱥᱟᱝᱠᱟ ᱥᱟᱹᱲᱤ, ᱠᱤᱨᱤᱧᱟᱹᱧ ᱢᱮ ᱛᱮᱧᱟᱝ ᱮᱫᱮᱞ ᱵᱟᱦᱟ ᱥᱟᱝᱠᱟ ᱥᱟᱹᱲᱤ᱾ ᱵᱟᱥ, ᱱᱤᱛ ᱫᱚ ᱯᱩᱨᱟᱹ ᱡᱤᱛᱩ ᱫᱟ, ᱯᱩᱨᱟᱹ ᱯᱷᱟᱱᱴᱟᱥᱴᱤᱠ ᱦᱤᱨᱳ ᱞᱮᱠᱟᱢ ᱧᱮᱞᱚᱜ ᱠᱟᱱᱟ᱾ ᱳᱠᱮ᱾ ᱳᱠᱮ, ᱮᱠᱫᱚᱢ ᱯᱩᱨᱟᱹ ᱯᱷᱟᱱᱴᱟᱥᱴᱤᱠ ᱦᱤᱨᱳ᱾ ᱱᱩᱭ ᱛᱟᱵᱚᱱ ᱡᱤᱛᱩ ᱫᱟ, ᱥᱩᱯᱟᱨᱥᱴᱟᱨ᱾ ᱯᱷᱤᱞᱢ ᱦᱤᱨᱳ ᱠᱟᱹᱱᱟᱹᱧ᱾ ᱯᱷᱤᱞᱢ ᱦᱤᱨᱳ, ᱦᱳᱭ, ᱦᱳᱭ, ᱵᱟᱥ᱾ ᱯᱷᱤᱞᱢ ᱦᱤᱨᱳ᱾ ᱥᱮᱞᱯᱷᱤ, ᱥᱮᱞᱯᱷᱤ᱾ ᱥᱮᱞᱯᱷᱤ, ᱥᱮᱞᱯᱷᱤ᱾ ᱥᱮᱞᱯᱷᱤ᱾ ᱡᱤᱛᱩ ᱫᱟ ᱥᱟᱞᱟᱜ ᱢᱤᱫᱴᱟᱝ ᱥᱮᱞᱯᱷᱤ᱾ ᱜᱨᱩᱯ ᱵᱟᱞᱟ ᱦᱤᱡᱩᱜ ᱛᱟᱵᱚᱱ ᱯᱮ ᱡᱷᱚᱛᱚ᱾ ᱡᱤᱛᱩ ᱫᱟ ᱱᱤᱛᱚᱜ ᱯᱩᱨᱟᱹ᱾ ᱦᱚᱸ᱾ ᱡᱤᱛᱩ ᱫᱟ, ᱱᱚᱛᱮ ᱠᱮᱢᱮᱨᱟ ᱥᱮᱱ ᱠᱟᱹᱴᱤᱡ᱾ ᱪᱚᱞᱚ, ᱨᱮᱰᱤ, ᱦᱮᱸ? ᱪᱚᱞᱚ᱾ 1, 2, 3, ᱥᱴᱟᱨᱴ᱾ ᱱᱩᱭ ᱛᱟᱵᱚᱱ ᱢᱤᱫᱴᱟᱝ ᱜᱟᱹᱲᱤ ᱪᱮᱛᱟᱱᱮ ᱫᱮᱡ ᱟᱠᱟᱱᱟᱭ᱾ ᱯᱩᱨᱟᱹ ᱩᱱᱤ ᱫᱚ ᱪᱮᱛᱟᱱ ᱠᱷᱚᱱᱮ ᱠᱚᱭᱚᱜ ᱠᱟᱜ ᱠᱚᱣᱟᱭ᱾ ᱚᱠᱚᱭ ᱠᱚᱠᱚ ᱦᱤᱡᱩᱜ ᱠᱟᱱᱟ, ᱵᱟᱠᱚ ᱦᱤᱡᱩᱜ ᱠᱟᱱᱟ, ᱱᱚᱰᱮ ᱠᱷᱚᱱᱮ ᱢᱟᱨᱠᱤᱝ ᱮᱫ ᱠᱚᱣᱟᱭ᱾ ᱟᱹᱰᱤ ᱵᱚᱛᱚᱨ ᱜᱮ ᱧᱮᱞᱚᱜ ᱠᱟᱱᱟᱭ᱾ ᱟᱨ ᱜᱟᱛᱮ ᱠᱚ, ᱱᱤᱛᱚᱜ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱞᱟᱸᱜᱟ ᱜᱚᱫ ᱮᱱᱟᱞᱮ᱾ ᱟᱹᱰᱤ ᱜᱷᱟᱹᱲᱤᱡ ᱞᱮ ᱫᱟᱬᱟ ᱠᱮᱜᱼᱟ, ᱥᱮᱨᱮᱧ ᱠᱮᱜᱼᱟ ᱞᱮ ᱫᱚᱢᱮ, ᱞᱟᱸᱜᱟ ᱪᱟᱵᱟᱭᱮᱱ ᱛᱟᱞᱮᱭᱟ ᱠᱚ᱾ ᱱᱤᱛ ᱫᱚ ᱦᱟᱸᱜ ᱠᱚ ᱯᱩᱨᱟᱹ, ᱢᱟᱱᱮ, ᱚᱠᱟ ᱞᱮᱠᱟᱧ ᱞᱟᱹᱭᱟ, ᱱᱤᱛ ᱫᱚ ᱵᱮᱴᱨᱤ ᱪᱟᱨᱡᱽ ᱰᱟᱣᱩᱱ ᱪᱟᱵᱟ ᱟᱠᱟᱱ ᱛᱟᱠᱚᱣᱟ ᱡᱚᱛᱚ ᱦᱚᱲᱟᱜ᱾ ᱮᱱᱛᱮ ᱨᱮᱦᱚᱸ ᱥᱮᱱᱚᱜ ᱠᱟᱱ ᱜᱮᱭᱟᱞᱮ, ᱟᱨᱦᱚᱸ ᱚᱠᱟ ᱠᱚᱨᱮ ᱦᱟᱸᱜ ᱚᱱᱠᱟᱜᱮ ᱴᱚᱞᱟ ᱴᱚᱞᱟ ᱞᱮ ᱫᱟᱬᱟᱱ ᱠᱟᱱᱟ᱾ ᱟᱫᱚ ᱱᱤᱭᱟᱹ ᱫᱷᱟᱣ ᱱᱚᱝᱠᱟ ᱞᱮ ᱥᱤᱥᱴᱮᱢ ᱠᱟᱜᱼᱟ, ᱧᱩ ᱠᱮᱯᱟᱥᱤᱴᱤ ᱠᱟᱹᱴᱤᱡ ᱠᱚᱢ ᱦᱩᱭ ᱟᱠᱟᱱᱟ, ᱫᱟᱬᱟ ᱠᱮᱯᱟᱥᱤᱴᱤ ᱵᱟᱹᱲᱛᱤ ᱦᱩᱭ ᱟᱠᱟᱱᱟ᱾ ᱤᱱᱟᱹ ᱠᱷᱟᱱ ᱫᱚ ᱢᱮᱠᱥᱤᱢᱟᱢ ᱡᱟᱭᱜᱟ ᱞᱮ ᱫᱟᱬᱟ ᱫᱟᱲᱮᱭᱟᱜᱼᱟ᱾ ᱟᱨ ᱧᱩ ᱵᱟᱹᱲᱛᱤᱜ ᱠᱷᱟᱱ ᱫᱚ ᱵᱩᱞ ᱪᱟᱵᱟᱜ ᱛᱟᱞᱮᱭᱟ ᱠᱚ ᱟᱨ ᱜᱚᱴᱟ ᱠᱚ ᱜᱷᱚᱞᱴᱟᱜᱼᱟ᱾ ᱚᱱᱟ ᱠᱷᱟᱹᱛᱤᱨ ᱠᱟᱹᱴᱤᱡ ᱩᱞᱴᱟᱹᱣ ᱠᱟᱜᱼᱟ ᱞᱮ ᱥᱤᱱ᱾ ᱟᱨ ᱱᱤᱛ ᱦᱟᱸᱜ ᱱᱚᱜᱼᱚᱭ ᱛᱟᱲᱟᱢ ᱠᱟᱜ ᱛᱟᱞᱮᱭᱟ ᱠᱚ, ᱪᱟᱞᱟᱜ ᱠᱟᱱ ᱜᱮᱭᱟᱞᱮ ᱢᱟᱲᱟᱝ ᱥᱮᱫ᱾ ᱛᱚ ᱴᱷᱤᱠ ᱜᱮᱭᱟ ᱦᱟᱸᱜ, ᱟᱨᱦᱚᱸ ᱛᱤᱱᱟᱹᱜ ᱥᱟᱺᱜᱤᱧ ᱞᱮ ᱪᱟᱞᱟᱜ ᱠᱟᱱᱟ ᱵᱟᱲᱟᱭ ᱦᱚᱪᱚ ᱯᱮᱭᱟᱞᱮ᱾ ᱫᱤᱧ ᱫᱟᱝ ᱫᱤᱧ ᱞᱩᱴᱩᱠᱩ ᱞᱩᱴᱩ, ᱵᱷᱮᱫᱟᱝ ᱫᱟᱝ ᱵᱷᱮᱫᱟᱝ ᱠᱟᱠᱲᱟ ᱨᱟᱥᱮ, ᱦᱟᱴᱟ ᱦᱟᱴᱟ ᱦᱚᱞᱚᱝ ᱫᱚᱞᱮ ᱞᱮᱴᱚ ᱪᱟᱵᱟᱭ᱾ ᱵᱚᱞᱮ, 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 ᱵᱚᱞᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱢᱚᱴᱟᱢᱩᱴᱤ ᱪᱟᱵᱟ ᱟᱹᱜᱩ ᱠᱟᱜᱼᱟ ᱞᱮ᱾ ᱪᱟᱵᱟ ᱢᱮᱱᱫᱚ, ᱫᱤᱱᱴᱟ ᱪᱟᱵᱟ ᱦᱮᱡ ᱟᱠᱟᱱᱟ᱾ ᱟᱞᱮᱭᱟᱜ ᱫᱟᱬᱟᱱ ᱫᱚ ᱵᱟᱝ ᱪᱟᱵᱟ ᱟᱠᱟᱱ ᱜᱮᱭᱟ, ᱫᱤᱱᱴᱟ ᱪᱟᱵᱟ ᱱᱤᱛᱚᱜ ᱦᱟᱸᱜ ᱦᱩᱭᱮᱱ ᱜᱮᱭᱟ 5:30 ᱵᱟᱡᱮ ᱜᱟᱱ᱾ ᱟᱨ ᱚᱠᱛᱚ ᱦᱟᱸᱜ ᱚᱱᱠᱟ ᱵᱟᱹᱱᱩᱜ ᱠᱟᱜᱼᱟ᱾ ᱞᱟᱥᱴ ᱦᱟᱸᱜ ᱱᱮᱜᱼᱮ ᱱᱤᱭᱟᱹ ᱠᱚᱨᱮ ᱦᱟᱸᱜ ᱱᱚᱛᱮᱱᱟᱜ ᱴᱚᱞᱟ ᱦᱟᱸᱜ ᱞᱮ ᱞᱟᱥᱴ ᱮᱜᱼᱟ, ᱤᱱᱟᱹ ᱯᱚᱨᱮ ᱟᱨᱦᱚᱸ ᱢᱤᱫᱴᱟᱝ ᱴᱚᱞᱟ ᱥᱮᱫ ᱪᱟᱞᱟᱜ ᱨᱮᱱᱟᱜ ᱯᱞᱟᱱ ᱢᱮᱱᱟᱜᱼᱟ᱾ ᱛᱮᱦᱮᱧ ᱦᱟᱸᱜ ᱯᱩᱨᱟᱹ ᱟᱹᱭᱩᱵ ᱜᱚᱫᱚᱜᱼᱟ ᱦᱟᱸᱜ, ᱮᱱᱛᱮ ᱨᱮᱦᱚᱸ ᱦᱟᱞᱚᱛ ᱠᱷᱟᱨᱟᱯ ᱪᱟᱵᱟᱭᱮᱱᱟ ᱠᱚᱲᱟ ᱠᱚᱣᱟᱜ ᱚᱵᱚᱥᱛᱟ, ᱟᱨ ᱵᱟᱹᱱᱩᱜᱼᱟ ᱱᱤᱛᱚᱜ᱾ ᱟᱨᱦᱚᱸ ᱠᱟᱹᱴᱤᱡ ᱛᱟᱞᱟᱝ ᱢᱤᱫᱴᱟᱝ ᱱᱚᱣᱟ ᱱᱚᱰᱮ ᱜᱮ ᱦᱟᱸᱜ ᱢᱤᱫᱴᱟᱝ ᱚᱲᱟᱜ ᱨᱮ ᱱᱤᱛ ᱦᱟᱸᱜ ᱵᱚᱞᱚ ᱦᱩᱭ ᱟᱠᱟᱱᱟ᱾ ᱱᱤᱛᱚᱜ ᱦᱟᱸᱜ ᱠᱟᱹᱴᱤᱡ ᱯᱟᱣᱟᱨ ᱨᱮ ᱢᱮᱱᱟᱜ ᱠᱚ ᱛᱟᱞᱮᱭᱟ᱾ ᱟᱨ ᱱᱟᱥᱮᱱᱟᱜ ᱜᱟᱹᱲᱤ ᱫᱟᱜ ᱛᱮᱛᱟᱝ ᱠᱮᱫᱮᱭᱟ, ᱚᱱᱟ ᱫᱟᱜ ᱜᱮ ᱦᱟᱸᱜ ᱠᱟᱹᱴᱤᱡ ᱮ ᱧᱩ ᱛᱟᱨᱟᱭᱮᱜᱼᱟᱭ᱾ ᱤᱱᱟᱹ ᱛᱟᱭᱚᱢ ᱟᱨᱦᱚᱸ ᱦᱟᱸᱜ ᱢᱮᱱᱟᱜ ᱠᱟᱜ ᱜᱮᱭᱟ, ᱛᱤᱱᱟᱹᱜ ᱟᱹᱭᱩᱵᱚᱜ ᱠᱟᱱᱟ ᱵᱟᱞᱮ ᱞᱟᱹᱭ ᱫᱟᱲᱮᱭᱟᱜ ᱠᱟᱱᱟ᱾ ᱧᱮᱞᱟᱵᱚᱱ ᱦᱟᱸᱜ ᱢᱩᱪᱟᱹᱫ ᱫᱷᱟᱹᱵᱤᱡ, ᱤᱱᱟᱹ ᱯᱚᱨᱮ ᱦᱟᱸᱜ ᱟᱫᱚ ᱦᱟᱸᱜ ᱧᱤᱫᱟᱹᱜ ᱠᱷᱟᱱ ᱫᱚ ᱦᱟᱸᱜ ᱵᱟᱹᱧ ᱵᱮᱱᱟᱣᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱦᱟᱸᱜ ᱟᱹᱭᱩᱵ ᱤᱫᱤᱭᱮᱱᱟ, ᱵᱮᱠᱜᱨᱟᱣᱩᱱᱰ ᱠᱚᱫᱚ ᱧᱩᱛ ᱜᱮ ᱧᱮᱞᱚᱜ ᱠᱟᱱᱟ ᱦᱟᱸᱜ᱾ ᱟᱨ ᱢᱚᱴᱟᱢᱩᱴᱤ ᱦᱟᱸᱜ ᱠᱟᱹᱢᱤ ᱦᱚᱨᱟ ᱠᱚᱞᱮ ᱪᱟᱵᱟ ᱤᱫᱤ ᱠᱟᱜᱼᱟ᱾ ᱟᱫᱚ ᱦᱟᱸᱜ ᱧᱩᱛᱮᱱ ᱯᱚᱨᱮ ᱫᱚ ᱟᱫᱚ ᱵᱟᱞᱮ ᱫᱟᱬᱟᱭᱟ᱾ ᱪᱮᱫᱟᱜ ᱥᱮ ᱟᱨ ᱡᱟᱦᱟᱸ ᱛᱤᱱᱟᱹᱜ ᱫᱟᱬᱟ ᱠᱟᱛᱷᱟ ᱤᱱᱟᱹᱜ ᱫᱚ ᱦᱟᱸᱜ ᱞᱮ ᱫᱟᱬᱟ ᱠᱟᱜᱼᱟ᱾ ᱟᱨ ᱯᱟᱣᱟᱨ ᱪᱟᱵᱟᱭᱮᱱ ᱛᱟᱞᱮᱭᱟ ᱠᱚ ᱠᱚᱲᱟ ᱠᱚᱦᱚᱸ ᱠᱟᱹᱴᱤᱡ᱾ ᱱᱤᱛᱚᱜ ᱫᱚ ᱟᱹᱰᱤ ᱡᱳᱨᱥᱳᱨ ᱥᱮᱨᱮᱧ ᱠᱚᱠᱚ ᱪᱷᱩᱴᱟᱹᱣ ᱟᱠᱟᱱᱟ᱾ ᱟᱨ ᱱᱤᱭᱟᱹ ᱯᱚᱨᱮ ᱫᱚ ᱟᱠᱚᱣᱟᱜ ᱦᱚᱸ ᱢᱟᱱᱮ ᱯᱮᱥᱮᱱᱥ ᱵᱟᱹᱱᱩᱜᱼᱟ ᱫᱟᱬᱟ ᱵᱟᱠᱷᱨᱟ᱾ ᱚᱱᱟ ᱠᱷᱟᱹᱛᱤᱨ ᱱᱚᱣᱟ ᱯᱨᱳᱜᱨᱟᱢ ᱡᱟᱦᱟᱸ ᱛᱮᱦᱮᱧᱟᱜ ᱛᱟᱦᱮᱸ ᱠᱟᱱᱟ ᱵᱩᱰᱷᱤᱜᱟᱹᱲᱤ ᱟᱥᱮᱱ, ᱚᱱᱟ ᱫᱚ ᱦᱟᱸᱜ ᱱᱚᱛᱮ ᱨᱮᱜᱮ ᱞᱮ ᱢᱩᱪᱟᱹᱫᱮᱜᱼᱟ᱾ ᱟᱨ ᱟᱞᱮ ᱥᱮᱫ ᱫᱚ ᱚᱱᱠᱟ ᱢᱟᱱᱮ 3-4 ᱫᱤᱱ ᱫᱚ ᱵᱟᱠᱚ ᱫᱟᱬᱟᱭᱟ, ᱢᱤᱫ ᱫᱤᱱ ᱜᱮᱠᱚ ᱫᱟᱬᱟᱭᱟ᱾ ᱟᱫᱚ ᱡᱟᱣ ᱠᱷᱚᱡ ᱦᱟᱸᱜ ᱚᱱᱠᱟ ᱜᱮ ᱪᱟᱹᱞᱩ ᱦᱮᱡ ᱟᱠᱟᱱᱟ, ᱚᱱᱟ ᱠᱷᱟᱹᱛᱤᱨ ᱢᱤᱫ ᱫᱤᱱ ᱜᱮᱠᱚ ᱫᱟᱬᱟᱭᱟ᱾ ᱡᱟᱦᱩ ᱡᱟᱦᱟᱸ ᱜᱚᱱ ᱟᱠᱟᱱ ᱜᱮ, ᱟᱹᱰᱤ ᱨᱟᱹᱥᱠᱟᱹ ᱛᱮᱜᱮ ᱦᱟᱸᱜ ᱜᱚᱴᱟ ᱞᱮ ᱫᱟᱬᱟ ᱵᱟᱲᱟ ᱠᱮᱜᱼᱟ᱾ ᱟᱨ ᱚᱠᱟ ᱥᱮᱫ ᱚᱠᱟ ᱞᱮᱠᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧᱟ᱾ ᱟᱨ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱭᱥᱟᱹ ᱠᱚᱠᱚ ᱮᱢ ᱠᱟᱣᱫᱤᱧᱟ, ᱟᱨᱦᱚᱸ ᱱᱚᱜᱼᱚᱭ ᱛᱤ ᱠᱚᱨᱮ ᱯᱩᱭᱥᱟᱹ ᱠᱚᱧ ᱥᱟᱵ ᱠᱟᱜᱼᱟ, ᱯᱩᱨᱟᱹ ᱠᱚ ᱥᱮᱯᱴᱤᱯᱤᱱ ᱠᱟᱣᱫᱤᱧᱟ᱾ ᱢᱟ ᱮᱱᱠᱷᱟᱱ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ, ᱱᱚᱣᱟ ᱫᱚ ᱱᱚᱛᱮ ᱨᱮᱜᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾